ᱟᱠᱟᱥᱵᱟᱬᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱟᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱵᱷᱟᱨᱚᱛ ᱟᱨ ᱵᱨᱤᱴᱮᱱ ᱫᱤᱥᱚᱢ ᱠᱤᱱ ᱥᱮᱨᱢᱟ ᱨᱮᱱᱟᱜ ᱢᱩᱪᱟᱹᱫ ᱥᱮᱫ ᱛᱮ ᱟᱹᱛᱷᱟᱹᱱ ᱵᱮᱯᱟᱨ ᱵᱟᱹᱱᱤᱡᱽ ᱪᱩᱠᱛᱟᱹ ᱥᱩᱥᱟᱹᱨ ᱨᱮ ᱞᱟᱹᱜᱤᱢᱟᱱᱟᱜ ᱥᱟᱱᱟᱢ ᱞᱮᱠᱟᱱᱟᱜ ᱠᱚᱨᱟᱣ ᱨᱮᱱᱟᱜ ᱥᱤᱫᱽᱫᱷᱟᱱᱛᱚ ᱠᱤᱱ ᱦᱟᱛᱟᱣ ᱟᱠᱟᱫᱟ᱾ ᱵᱨᱤᱴᱤᱥ ᱫᱤᱥᱚᱢ ᱨᱤᱱ ᱢᱟᱨᱟᱝ ᱢᱚᱱᱛᱨᱤ ᱵᱳᱨᱤᱥ ᱡᱚᱱᱥᱚᱱ ᱥᱟᱶᱛᱮ ᱵᱟᱨ ᱯᱟᱦᱴᱟᱲᱤ ᱫᱩᱯᱲᱩᱵ ᱛᱟᱭᱱᱚᱢ ᱡᱩᱢᱤᱫ ᱛᱮ ᱠᱷᱚᱵᱚᱨᱤ ᱠᱚᱣᱟᱜ ᱜᱷᱮᱞᱢᱮ ᱨᱮ ᱢᱟᱨᱟᱝ ᱢᱚᱱᱛᱨᱤ ᱢᱟᱱᱚᱛᱟᱱ ᱢᱳᱫᱤ ᱱᱚᱣᱟᱭ ᱥᱚᱫᱚᱨ ᱟᱠᱟᱫᱟ᱾ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟ ᱱᱤᱨᱢᱚᱞᱟ ᱥᱤᱛᱟᱨᱟᱢᱚᱱ ᱛᱮᱦᱮᱧ ᱳᱣᱟᱥᱤᱝᱴᱚᱱ ᱨᱮᱭᱟᱜ ᱰᱤᱥᱤ ᱨᱮ ᱮᱠᱥᱮᱱᱴᱟᱨ, ᱰᱤᱞᱚᱭᱮᱴ, ᱯᱷᱤᱰᱮᱠᱥ ᱟᱨ ᱢᱟᱥᱴᱟᱨᱠᱟᱨᱰ ᱥᱚᱝᱥᱛᱷᱟ ᱨᱮᱱ ᱥᱤᱤᱳ ᱠᱚ ᱥᱟᱶᱛᱮᱭ ᱫᱩᱲᱩᱵ ᱧᱟᱯᱟᱢ ᱟᱠᱟᱱᱟ᱾ ᱫᱩᱯᱲᱩᱵ ᱨᱮ ᱫᱤᱥᱚᱢ ᱨᱮ ᱠᱷᱚᱸᱫᱽᱨᱚᱱ ᱩᱛᱱᱟᱹᱣ ᱛᱟᱞᱢᱟ ᱛᱷᱟᱯᱚᱱ, ᱫᱚᱠᱷᱚᱛᱟ ᱵᱟᱹᱲᱛᱤ, ᱯᱨᱚᱥᱤᱠᱷᱚᱱ, ᱦᱩᱰᱤᱧ ᱦᱩᱰᱤᱧ ᱵᱮᱯᱟᱨ ᱵᱟᱹᱱᱤᱡᱽ ᱨᱮᱭᱟᱜ ᱰᱤᱡᱤᱴᱟᱭᱡᱮᱥᱚᱱ, ᱦᱚᱭ ᱦᱤᱸᱥᱤᱫ ᱟᱹᱨᱩ ᱯᱷᱮᱨᱟᱣ, ᱡᱟᱸᱜᱮ ᱫᱟᱨᱟᱢ ᱵᱮᱵᱚᱥᱛᱷᱟ ᱟᱨ ᱠᱟᱹᱣᱰᱤ ᱱᱤᱛ ᱥᱮᱞᱮᱫ ᱞᱮᱠᱟᱱ ᱵᱤᱥᱚᱭ ᱱᱤᱭᱮᱛᱮ ᱜᱟᱞᱢᱟᱨᱟᱣ ᱦᱩᱭ ᱟᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱱᱤᱭᱟᱹ ᱫᱷᱟᱣᱟᱜ ᱵᱤᱥᱥᱚ ᱵᱚᱝᱜᱚ ᱵᱟᱱᱤᱡᱽᱡᱚ ᱦᱮᱞᱢᱮᱞ ᱨᱮ 3,42,375 ᱠᱟᱨᱳᱲ ᱴᱟᱠᱟ ᱨᱮᱱᱟᱜ ᱮᱱᱮᱯᱮᱢ ᱨᱮᱱᱟᱜ ᱯᱨᱚᱥᱛᱟᱵ ᱦᱮᱡ ᱟᱠᱟᱱᱟ ᱢᱮᱱᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱥᱚᱫᱚᱨ ᱟᱠᱟᱫᱟ᱾ ᱦᱮᱞᱢᱮᱞ ᱨᱮᱱᱟᱜ ᱢᱩᱪᱟᱹᱫ ᱟᱠᱷᱲᱟ ᱨᱮ ᱦᱚᱞᱟᱱᱚᱜ ᱩᱱᱤ ᱱᱚᱣᱟ ᱥᱚᱫᱚᱨᱮ ᱢᱮᱱ ᱠᱮᱫᱟ, ᱱᱚᱣᱟ ᱠᱚ ᱯᱨᱚᱥᱛᱟᱵ ᱫᱚ ᱦᱮᱡ ᱟᱠᱟᱱᱟ ᱥᱟᱸᱜᱟᱲᱚᱢ, ᱜᱮᱥ ᱯᱟᱭᱤᱯᱞᱟᱭᱤᱱ, ᱯᱮᱴᱨᱳ ᱯᱚᱱᱱᱚ ᱮᱢᱟᱱ ᱠᱚ ᱠᱷᱮᱛᱨᱚ ᱨᱮ᱾ ᱱᱤᱭᱟᱹᱛᱮ ᱯᱚᱱᱚᱛ ᱨᱮ 40 ᱞᱟᱠᱷ ᱵᱮᱥᱤ ᱱᱟᱣᱟᱱ ᱠᱟᱹᱢᱤᱭᱟᱹ ᱴᱷᱟᱶ ᱦᱩᱭᱩᱜᱚᱜᱼᱟ᱾ ᱯᱚᱱᱚᱛ ᱨᱮ ᱱᱚᱣᱟ ᱜᱮ ᱯᱩᱭᱞᱩ ᱤ-ᱵᱟᱥ ᱠᱟᱹᱨᱠᱷᱟᱱᱟ ᱛᱮᱭᱟᱨ ᱞᱟᱹᱜᱤᱫᱚᱜ ᱠᱟᱱᱟ᱾ ᱢᱩᱨᱥᱤᱫᱟᱵᱟᱫᱽ ᱨᱮᱭᱟᱜ ᱨᱮᱡᱤᱱᱚᱜᱚᱨ ᱨᱮ 50 ᱮᱠᱚᱨ ᱡᱚᱢᱤ ᱨᱮ ᱯᱨᱟᱭ 3000 ᱠᱟᱨᱳᱲ ᱴᱟᱠᱟ ᱮᱱᱮᱯᱮᱢ ᱠᱟᱛᱮ ᱱᱚᱣᱟ ᱵᱟᱥ ᱠᱟᱹᱨᱠᱷᱟᱱᱟ ᱫᱚ ᱛᱮᱭᱟᱨ ᱨᱟᱠᱟᱵᱚᱜᱼᱟ᱾ ᱫᱚᱠᱷᱤᱱ ᱵᱷᱟᱨᱚᱛ ᱨᱮᱱᱟᱜ ᱢᱤᱫᱴᱟᱝ ᱵᱮᱥᱚᱨᱠᱟᱨᱤ ᱥᱚᱝᱥᱛᱷᱟ ᱱᱚᱣᱟ ᱠᱟᱹᱨᱠᱷᱟᱱᱟ ᱛᱮᱭᱟᱨ ᱵᱮᱯᱟᱨ ᱨᱮ ᱦᱚᱞᱟᱱᱚᱜ ᱯᱚᱱᱚᱛ ᱥᱚᱨᱠᱟᱨ ᱥᱟᱶᱛᱮᱭ ᱥᱩᱦᱤ ᱛᱚᱯᱚᱞ ᱟᱠᱟᱱᱟ᱾ ᱯᱚᱱᱚᱛ ᱨᱮ ᱟᱥᱟ ᱠᱚᱨᱢᱤ ᱵᱟᱦᱟᱞᱤ ᱯᱨᱚᱠᱨᱤᱭᱟ ᱨᱮ ᱥᱚᱪᱪᱷᱚᱛᱟ ᱟᱹᱜᱩᱭ ᱞᱟᱹᱜᱤᱫ ᱛᱮ ᱯᱚᱱᱚᱛ ᱨᱮᱭᱟᱜ ᱥᱟᱥᱛᱷᱚ ᱫᱚᱯᱛᱚᱨ ᱫᱚ ᱵᱮᱥ ᱠᱤᱪᱷᱩ ᱱᱟᱣᱟᱱ ᱯᱟᱱᱛᱷᱟᱭ ᱦᱟᱛᱟᱣ ᱟᱠᱟᱫᱟ᱾ ᱩᱱᱠᱩ ᱠᱚᱨᱢᱤ ᱵᱟᱦᱟᱞᱤ ᱞᱟᱹᱜᱤᱫ ᱛᱮ ᱤᱱᱴᱟᱨᱵᱷᱤᱭᱩ ᱵᱟᱫᱽᱫᱷᱚᱛᱟᱢᱩᱞᱚᱠ ᱠᱚᱨᱟᱣ ᱟᱠᱟᱱᱟ᱾ ᱤᱱᱟᱹ ᱛᱟᱭᱚᱢ ᱡᱚᱯᱚᱲ ᱯᱨᱟᱨᱛᱷᱤ ᱠᱚᱣᱟᱜ ᱢᱟᱫᱽᱫᱷᱚᱢᱤᱠ ᱨᱮᱱᱟᱜ ᱱᱟᱢᱵᱟᱨ ᱟᱨ ᱤᱱᱴᱟᱨᱵᱷᱤᱭᱩ ᱨᱮᱱᱟᱜ ᱱᱟᱢᱵᱟᱨ ᱢᱤᱞᱟᱹᱣ ᱠᱟᱛᱮ ᱪᱩᱲᱟᱹᱱᱟ ᱢᱮᱫᱷᱟ ᱛᱟᱹᱞᱤᱠᱟ ᱥᱚᱫᱚᱨ ᱦᱩᱠᱩᱢ ᱮᱢ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱟᱨᱦᱚᱸ ᱱᱟᱥᱮᱱᱟᱜ ᱵᱟᱹᱲᱛᱤ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 2451 ᱡᱚᱱᱟ ᱠᱚ ᱞᱚᱦᱚᱡᱩᱨᱤ ᱟᱠᱟᱱᱟ ᱟᱨ ᱱᱤᱭᱟᱹ ᱚᱠᱛᱮ ᱨᱮᱠᱚ ᱵᱮᱥ ᱟᱠᱟᱱᱟ 1589 ᱡᱚᱱᱟ, ᱜᱚᱡ ᱟᱠᱟᱱᱟ ᱠᱚ 54 ᱡᱚᱱᱟ, ᱵᱮᱥᱚᱜ ᱨᱮᱱᱟᱜ ᱦᱟᱨ 98.75 ᱦᱟᱹᱴᱤᱧ᱾ ᱫᱤᱥᱚᱢ ᱨᱮ ᱱᱮ ᱦᱟᱹᱵᱤᱡ ᱛᱮ 187 ᱠᱟᱨᱳᱲ 26 ᱞᱟᱠᱷ 26 ᱦᱟᱡᱟᱨ ᱵᱮᱥᱤ ᱵᱷᱮᱠᱥᱤᱱ ᱰᱳᱡᱽ ᱮᱢ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱱᱟᱥᱮᱱᱟᱜ ᱠᱚᱢᱟᱣ ᱟᱠᱟᱱᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱢᱤᱫ ᱫᱤᱱ ᱛᱮ ᱱᱟᱣᱟ ᱠᱟᱨᱛᱮ 26 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 39 ᱡᱚᱱᱟ, ᱜᱚᱡ ᱫᱚ ᱵᱟᱝ ᱠᱚ ᱜᱚᱡ ᱟᱠᱟᱱᱟ᱾ ᱵᱮᱥᱚᱜ ᱨᱮᱱᱟᱜ ᱦᱟᱨ 98.94 ᱦᱟᱹᱴᱤᱧ᱾ ᱛᱮᱦᱮᱧ ᱫᱚ ᱵᱚᱥᱩᱱᱫᱷᱚᱨᱟ ᱢᱟᱦᱟ ᱥᱟᱪᱟᱨᱦᱮ ᱵᱟᱥᱛᱩᱛᱚᱱᱛᱨᱚ ᱟᱨ ᱡᱤᱵᱽ ᱵᱳᱭᱛᱨᱚ ᱨᱩᱠᱷᱤᱭᱟᱹ ᱨᱮᱱᱟᱜ ᱜᱩᱨᱩᱛᱛᱚ ᱤᱫᱤ ᱠᱟᱛᱮ ᱢᱟᱹᱱᱢᱤ ᱠᱚ ᱪᱮᱸᱜᱷᱟᱣ ᱨᱟᱠᱟᱵ ᱨᱮᱱᱟᱜ ᱡᱚᱥ ᱨᱮ ᱫᱷᱟᱹᱨᱛᱤ ᱡᱟᱠᱟᱛ ᱨᱮ ᱱᱚᱣᱟ ᱢᱟᱦᱟ ᱫᱚ ᱯᱟᱞᱟᱣᱚᱜ ᱠᱟᱱᱟ᱾ ᱥᱚᱦᱚᱫ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩ ᱴᱩᱭᱤᱴ ᱵᱟᱨᱛᱮ ᱨᱮ ᱢᱮᱱ ᱟᱠᱟᱫᱟᱭ ᱡᱮ ᱦᱟᱹᱨᱭᱟᱹᱲ ᱫᱷᱚᱝᱥᱚ ᱫᱩᱥᱚᱱ ᱥᱟᱶᱛᱮ ᱟᱨᱦᱚᱸ ᱡᱩᱫᱟᱹ ᱡᱩᱫᱟᱹ ᱵᱷᱟᱵᱽᱛᱮ ᱯᱨᱤᱛᱷᱤᱵᱤ ᱨᱮ ᱡᱟᱦᱟᱸ ᱠᱷᱚᱛᱤ ᱦᱩᱭᱩᱜ ᱠᱟᱱᱟ, ᱚᱱᱟ ᱯᱩᱨᱚᱱ ᱠᱟᱜ ᱞᱟᱹᱜᱤᱫ ᱛᱮ ᱥᱟᱱᱟᱢ ᱠᱚ ᱞᱟᱦᱟ ᱦᱤᱡᱩᱜ ᱮ ᱟᱨᱫᱟᱥ ᱟᱠᱟᱫᱼᱟ᱾ ᱟᱨᱦᱚᱸᱭ ᱢᱮᱱ ᱟᱠᱟᱫᱟ, ᱱᱮᱥᱟᱜ ᱱᱚᱣᱟ ᱢᱟᱦᱟ ᱨᱮᱱᱟᱜ ᱢᱩᱬᱩᱫ ᱵᱷᱟᱵᱽᱱᱟ ᱫᱚ ᱦᱩᱭᱩᱜ ᱠᱟᱱᱟ ᱤᱱᱵᱷᱮᱥᱴ ᱤᱱ ᱟᱣᱟᱨ ᱯᱞᱮᱱᱮᱴ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱱᱚᱣᱟ ᱢᱟᱦᱟ ᱨᱮᱱᱟᱜ ᱡᱚᱥ ᱫᱚ ᱦᱩᱭᱩᱜ ᱠᱟᱱᱟ ᱫᱷᱟᱹᱨᱛᱤ ᱟᱭᱳ ᱯᱨᱚᱛᱤ ᱠᱨᱤᱛᱚᱜᱽᱜᱚᱛᱟ ᱥᱚᱫᱚᱨ ᱨᱮᱱᱟᱜ ᱢᱟᱦᱟ᱾ ᱩᱛᱛᱚᱨ ᱠᱟᱥᱢᱤᱨ ᱨᱮᱭᱟᱜ ᱵᱟᱨᱟᱢᱩᱞᱟ ᱡᱮᱞᱟ ᱯᱟᱞᱟᱣᱱᱟ ᱮᱞᱟᱠᱟ ᱨᱮ ᱫᱳᱜ ᱫᱟᱨᱟᱢ ᱥᱮᱱᱟ ᱯᱷᱟᱹᱫ ᱠᱚ ᱥᱟᱶᱛᱮ ᱥᱮᱸᱜᱮᱞ ᱴᱩᱴᱤ ᱨᱮᱱᱟᱜ ᱞᱟᱹᱲᱦᱟᱹᱭ ᱨᱮ ᱞᱚᱥᱠᱚᱨ-ᱤ-ᱛᱚᱭᱵᱟ ᱨᱮᱱ ᱯᱩᱱ ᱡᱚᱱᱟ ᱡᱚᱝᱜᱤ ᱠᱚ ᱜᱚᱡ ᱟᱠᱟᱱᱟ ᱟᱨ ᱢᱤᱫ ᱡᱚᱱᱟ ᱚᱯᱷᱤᱥᱟᱨ ᱥᱟᱶᱛᱮ ᱯᱩᱱ ᱡᱚᱱᱟ ᱥᱮᱱᱟ ᱯᱷᱟᱹᱫ ᱠᱚᱦᱚᱸ ᱠᱚ ᱱᱟᱥᱮᱱᱟᱜ ᱠᱚ ᱡᱚᱠᱷᱚᱢ ᱟᱠᱟᱱᱟ᱾ ᱱᱚᱛᱮ ᱢᱟᱨᱟᱝ ᱢᱚᱱᱛᱨᱤᱭᱟᱜ ᱥᱟᱸᱜᱷᱟᱨ ᱫᱮᱞᱟ ᱫᱤᱞᱞᱤ ᱨᱮ ᱡᱚᱢᱢᱩ ᱥᱚᱦᱚᱨ ᱨᱮᱱᱟᱜ ᱥᱩᱱᱡᱩᱣᱟᱱ ᱥᱮᱱᱟ ᱪᱷᱟᱹᱣᱱᱤ ᱮᱞᱟᱠᱟ ᱨᱮ ᱵᱷᱳᱨ ᱛᱮ ᱥᱚᱱᱛᱨᱟᱥᱵᱟᱫᱤ ᱠᱚ ᱥᱟᱶᱛᱮ ᱥᱮᱱᱟ ᱯᱷᱟᱹᱫ ᱠᱚᱣᱟᱜ ᱞᱟᱹᱲᱦᱟᱹᱭ ᱨᱮ ᱵᱟᱨ ᱡᱚᱱᱟ ᱡᱚᱝᱜᱤ ᱠᱤᱱ ᱜᱚᱡ ᱟᱠᱟᱱᱟ ᱟᱨ CISF ᱨᱮᱱ ᱢᱤᱫ ᱡᱚᱱᱟ ASI ᱮ ᱜᱚᱡ ᱟᱠᱟᱱᱟ, ᱡᱚᱠᱷᱚᱢ ᱟᱠᱟᱱᱟ ᱠᱚ ᱯᱩᱱ ᱡᱚᱱᱟ᱾ ᱦᱚᱞᱟᱱᱟᱜ ᱦᱩᱭᱮᱱ IPL cricket match ᱨᱮ ᱪᱮᱱᱱᱟᱭ ᱥᱩᱯᱟᱨ ᱠᱤᱝᱥ ᱫᱚ 3 ᱩᱭᱠᱮᱴ ᱛᱮ ᱢᱩᱢᱵᱟᱭ ᱤᱱᱰᱤᱭᱟᱱᱥ ᱮ ᱦᱟᱨᱟᱣ ᱟᱠᱟᱫᱮᱭᱟ᱾ ᱛᱮᱦᱮᱧ ᱫᱚ ᱳᱣᱟᱝᱠᱷᱮᱲᱮ ᱥᱴᱮᱰᱤᱭᱟᱢ ᱨᱮ ᱥᱤᱸᱜᱟᱹᱲ 7 ᱴᱟᱲᱟᱝ 30 ᱴᱤᱲᱤᱡ ᱚᱠᱛᱮ ᱫᱤᱞᱞᱤ ᱠᱮᱯᱤᱴᱟᱞᱥ ᱟᱨ ᱨᱟᱡᱚᱥᱛᱷᱟᱱ ᱨᱚᱭᱟᱞᱥ ᱠᱤᱱ ᱧᱟᱯᱟᱢᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱮᱢᱤᱞᱤ ᱦᱮᱢᱵᱽᱨᱚᱢ᱾ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱮᱢᱤᱞᱤ ᱦᱮᱢᱵᱽᱨᱚᱢ᱾ ᱱᱤᱭᱟᱹ ᱛᱟᱭᱱᱚᱢ ᱫᱚᱯᱮ ᱟᱸᱡᱚᱢᱟ ᱯᱤᱲᱦᱤ ᱯᱷᱟᱨᱟᱠ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮᱫᱚ ᱥᱮᱞᱮᱫ ᱢᱮᱱᱟᱜ ᱟᱠᱟᱫ ᱠᱚᱣᱟ ᱱᱚᱵᱤᱱ ᱵᱮᱥᱨᱟ, ᱯᱚᱨᱤᱢᱚᱞ ᱴᱩᱰᱩ ᱟᱨ ᱯᱚᱨᱤᱢᱚᱞ ᱦᱮᱢᱵᱽᱨᱚᱢ᱾ ᱯᱤᱲᱦᱤ ᱯᱷᱟᱨᱟᱠ, ᱢᱮᱱᱮᱠ ᱯᱩᱨᱩᱫᱷᱩᱞ ᱟᱨ ᱡᱩᱣᱟᱹᱱ ᱯᱤᱲᱦᱤ ᱠᱚ ᱢᱩᱫᱽᱨᱮ ᱚᱠᱟ ᱞᱮᱠᱟᱱ ᱯᱷᱟᱨᱟᱠ ᱧᱮᱞᱚᱜ ᱠᱟᱱᱟ, ᱱᱚᱣᱟ ᱵᱟᱠᱷᱨᱟᱛᱮ ᱜᱟᱞᱢᱟᱨᱟᱣ ᱨᱮᱱᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱱᱟᱜ ᱱᱮᱰᱟ ᱢᱟᱦᱟ ᱠᱟᱱᱟ᱾ ᱟᱨ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱜ ᱠᱤᱱᱟ ᱯᱳᱭᱞᱳ ᱦᱟᱹᱴᱤᱧ ᱨᱮ ᱡᱟᱦᱟᱸᱭ ᱥᱮᱴᱮᱨ ᱠᱤᱱ ᱛᱟᱦᱮᱸ ᱠᱟᱱᱟ, ᱯᱩᱨᱩᱫᱷᱩᱞ ᱯᱟᱦᱴᱟ ᱠᱷᱚᱱ ᱢᱟᱱᱚᱛᱟᱱ ᱱᱚᱵᱤᱱ ᱵᱮᱥᱨᱟ ᱟᱨ ᱡᱩᱣᱟᱹᱱ ᱯᱟᱦᱴᱟ ᱠᱷᱚᱱ ᱢᱟᱹᱱ ᱯᱚᱨᱤᱢᱚᱞ ᱴᱩᱰᱩ᱾ ᱜᱚᱢᱠᱮ ᱠᱤᱱ ᱵᱟᱱᱟ ᱦᱚᱲ ᱜᱮ ᱫᱚᱥᱟᱨ ᱦᱟᱹᱴᱤᱧ ᱨᱮᱦᱚᱸ ᱫᱮ ᱡᱚᱦᱟᱨ᱾ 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 ᱧᱮᱞᱚᱜ ᱠᱟᱱᱟ, ᱚᱠᱟ ᱴᱷᱮᱱ ᱪᱚ ᱢᱤᱫᱴᱟᱝ ᱮᱯᱲᱮ ᱫᱚ ᱢᱮᱱᱟᱜᱼᱟ, ᱡᱟᱦᱟᱸ ᱮᱯᱲᱮ ᱠᱷᱟᱹᱛᱤᱨ ᱡᱩᱣᱟᱹᱱ ᱠᱚ ᱟᱨ ᱯᱩᱨᱩᱫᱷᱩᱞ ᱠᱚ ᱛᱟᱞᱟᱨᱮ ᱦᱚᱸᱜᱼᱚ ᱱᱚᱝᱠᱟᱱᱟᱜ ᱢᱤᱫᱴᱟᱝ ᱯᱷᱟᱨᱟᱠ ᱫᱚ ᱧᱮᱞᱚᱜ ᱠᱟᱱᱟ᱾ ᱵᱚᱸᱜᱟ ᱵᱩᱨᱩᱜ ᱨᱮ, ᱮᱱᱮᱡ ᱥᱮᱨᱮᱧ ᱨᱮ, ᱢᱟᱱᱟᱣ ᱜᱩᱱᱟᱹᱣ ᱨᱮ ᱯᱷᱟᱨᱟᱠ ᱫᱚ ᱧᱮᱞᱚᱜ ᱠᱟᱱᱟ᱾ ᱱᱚᱣᱟ ᱫᱚ ᱟᱹᱵᱤᱱ ᱵᱟᱱᱟ ᱦᱚᱲ ᱜᱮᱵᱤᱱ ᱦᱮᱸ ᱥᱟᱹᱨᱤᱭᱟᱜ ᱠᱟᱱᱟ ᱵᱤᱱ᱾ ᱦᱮᱸ᱾ ᱛᱟᱦᱚᱞᱮ ᱠᱷᱟᱱ ᱱᱤᱛᱚᱜ ᱫᱚ ᱠᱩᱠᱞᱤ ᱛᱤᱸᱜᱩᱱᱟ, ᱪᱮᱫ ᱞᱮᱠᱟᱱ ᱯᱟᱱᱛᱷᱟ ᱵᱚᱱ ᱦᱟᱛᱟᱣ ᱞᱮᱠᱷᱟᱱ ᱚᱱᱟ ᱯᱷᱟᱨᱟᱠ ᱵᱚᱱ ᱠᱚᱢ ᱫᱟᱲᱮᱭᱟᱜᱼᱟ? ᱯᱷᱟᱨᱟᱠ ᱫᱚ ᱛᱟᱦᱮᱱ ᱜᱮᱭᱟ ᱥᱚᱥᱱᱚᱜ ᱡᱩᱜᱽ ᱨᱮ, ᱢᱟᱹᱱᱢᱤ ᱥᱚᱥᱱᱚᱜ ᱨᱮ ᱢᱟᱹᱱᱢᱤ ᱛᱤᱱᱟᱹᱜ ᱠᱚ ᱞᱟᱦᱟ ᱪᱟᱞᱟᱜᱼᱟ, ᱯᱷᱟᱨᱟᱠ ᱫᱚ ᱛᱮᱭᱟᱨᱚᱜ ᱜᱮᱭᱟ, ᱢᱟᱨᱮᱱᱟᱜ ᱥᱟᱞᱟᱜ ᱱᱟᱣᱟᱱᱟᱜ ᱚᱱᱠᱟ ᱯᱷᱟᱨᱟᱠ ᱫᱚ ᱛᱮᱭᱟᱨᱚᱜ ᱜᱮᱭᱟ᱾ ᱮᱱᱛᱮ ᱨᱮᱦᱚᱸ ᱚᱠᱟ ᱞᱮᱠᱟᱱ ᱠᱟᱹᱢᱤ ᱦᱚᱨᱟ ᱵᱚᱱ ᱥᱟᱵ ᱞᱮᱠᱷᱟᱱ ᱚᱱᱟ ᱯᱷᱟᱨᱟᱠ ᱵᱚᱱ ᱠᱚᱢ ᱫᱟᱲᱮᱭᱟᱜᱼᱟ, ᱱᱚᱵᱤᱱ ᱵᱟᱹᱵᱩ? ᱱᱚᱣᱟ ᱨᱮᱱᱟᱜ ᱚᱠᱟ ᱟᱫᱚᱨᱥᱚ ᱫᱤᱠ ᱪᱮᱫ ᱢᱮᱱᱟᱜ ᱫᱚ, ᱛᱟᱦᱞᱮ ᱵᱚᱸᱜᱟ ᱵᱩᱨᱩ ᱨᱮᱱᱟᱜ, ᱛᱟᱦᱞᱮ ᱟᱵᱚᱣᱟᱜ ᱞᱟᱠᱪᱟᱨ ᱨᱮᱱᱟᱜ, ᱚᱠᱟ ᱢᱟᱱᱟᱣ ᱢᱟᱯᱟᱱᱟᱣ ᱨᱮᱱᱟᱜ ᱚᱠᱟ ᱟᱥᱚᱞ ᱜᱩᱱ ᱛᱮᱫ ᱠᱚ ᱢᱮᱱᱟᱜ ᱫᱚ, ᱱᱚᱜᱼᱚ ᱱᱚᱣᱟ ᱜᱩᱱ ᱛᱮᱫ ᱡᱩᱣᱟᱹᱱ ᱠᱚᱴᱷᱮᱱ ᱦᱚᱸ ᱞᱟᱹᱭ ᱦᱩᱭᱩᱜᱼᱟ᱾ ᱟᱨ ᱡᱚᱛᱚ ᱯᱩᱨᱩᱫᱷᱩᱞ ᱦᱚᱸ ᱡᱮ ᱡᱚᱛᱚ ᱠᱚ ᱵᱟᱰᱟᱭ ᱛᱟᱵᱚᱱᱟ, ᱱᱚᱝᱠᱟ ᱦᱚᱸ ᱠᱟᱛᱷᱟ ᱫᱚ ᱵᱟᱝ ᱠᱟᱱᱟ᱾ ᱛᱟᱦᱞᱮ ᱚᱱᱮ ᱡᱮ ᱚᱱᱟ ᱜᱩᱱ ᱜᱮ ᱵᱟᱱᱟᱨ ᱴᱷᱮᱱ ᱥᱟᱵ ᱨᱟᱠᱟᱵ ᱦᱩᱭᱩᱜᱼᱟ᱾ ᱟᱨ ᱡᱚᱛᱚ ᱵᱟᱱᱟᱨ ᱴᱷᱮᱱ ᱜᱮ, ᱢᱟᱱᱮ ᱡᱩᱣᱟᱹᱱ ᱴᱷᱮᱱ ᱦᱚᱸ ᱯᱩᱨᱩᱫᱷᱩᱞ ᱠᱚᱴᱷᱮᱱ ᱦᱚᱸ ᱚᱱᱟ ᱠᱚ ᱥᱟᱵ ᱨᱟᱠᱟᱵ ᱠᱟᱛᱮ ᱵᱟᱰᱟᱭ ᱦᱚᱪᱚ ᱦᱩᱭᱩᱜᱼᱟ᱾ ᱪᱮᱫ ᱞᱮᱠᱟ ᱠᱟᱛᱮ ᱵᱟᱰᱟᱭ ᱦᱚᱪᱚ ᱦᱩᱭᱩᱜᱼᱟ? ᱚᱱᱟ ᱫᱚ ᱜᱟᱞᱢᱟᱨᱟᱣ, ᱟᱵᱚᱣᱟᱜ ᱡᱮᱢᱚᱱ ᱜᱟᱞᱢᱟᱨᱟᱣ ᱵᱷᱤᱛᱨᱤ ᱨᱮ ᱡᱮ ᱦᱤᱞᱳᱜ ᱠᱚ ᱫᱩᱲᱩᱵ ᱟᱠᱚ, ᱱᱚᱰᱮ ᱵᱚᱱ ᱵᱟᱯᱞᱟ, ᱵᱤᱦᱟᱹ ᱵᱟᱯᱞᱟ, ᱵᱚᱸᱜᱟ ᱵᱩᱨᱩ, ᱱᱚᱰᱮ ᱦᱚᱸᱠᱚ ᱜᱟᱞᱢᱟᱨᱟᱣ ᱫᱟᱲᱮᱭᱟᱜᱼᱟ ᱱᱚᱣᱟ ᱠᱚ ᱤᱫᱤ ᱠᱟᱛᱮ᱾ ᱵᱟᱝᱠᱷᱟᱱ ᱟᱵᱚᱣᱟᱜ ᱠᱞᱟᱵᱽ ᱠᱚᱦᱚᱸ ᱢᱮᱱᱟᱜᱼᱟ, ᱠᱞᱟᱵᱽ ᱨᱮᱦᱚᱸ ᱱᱚᱣᱟ ᱨᱮᱱᱟᱜ ᱜᱟᱞᱢᱟᱨᱟᱣ ᱦᱩᱭ ᱫᱟᱲᱮᱭᱟᱜᱼᱟ᱾ ᱟᱪᱪᱷᱟ, ᱡᱩᱣᱟᱹᱱ ᱦᱤᱥᱟᱹᱵ ᱛᱮ ᱯᱚᱨᱤᱢᱚᱞ ᱞᱟᱹᱭ ᱢᱮ, ᱚᱠᱟ ᱞᱮᱠᱟᱱ ᱯᱟᱱᱛᱷᱟ ᱵᱚᱱ ᱥᱟᱵ ᱫᱟᱲᱮᱭᱟᱜᱼᱟ, ᱚᱱᱟ ᱯᱷᱟᱨᱟᱠ ᱵᱟᱝ ᱠᱚᱢᱚᱜᱼᱟ ᱥᱮ ᱵᱟᱝ ᱛᱟᱦᱮᱱᱟ? ᱱᱚᱣᱟ ᱠᱚᱫᱚ ᱛᱮᱭᱟᱨ ᱫᱟᱲᱮᱭᱟᱜᱼᱟ ᱵᱚᱱ ᱢᱤᱫᱴᱮᱱ ᱟᱠᱟᱨ ᱛᱮ, ᱚᱱᱟ ᱫᱚ ᱦᱩᱭᱩᱜ ᱠᱟᱱᱟ ᱱᱤᱛᱚᱜ ᱫᱚ ᱢᱟᱱᱮ ᱤᱱᱴᱟᱨᱱᱮᱴ ᱨᱮᱱᱟᱜ ᱡᱩᱜᱽ ᱥᱮ᱾ ᱮᱠᱫᱚᱢ ᱴᱷᱤᱠ᱾ ᱮᱠᱫᱚᱢ ᱥᱟᱹᱨᱤ ᱩᱛᱟᱹᱨ᱾ ᱱᱤᱛ ᱫᱚ ᱡᱚᱛᱚ ᱨᱮᱜᱮ ᱤᱱᱴᱟᱨᱱᱮᱴ ᱪᱷᱟᱲᱟ ᱠᱳᱱᱳ ᱠᱟᱹᱢᱤ ᱵᱟᱝ ᱦᱩᱭᱩᱜ ᱠᱟᱱᱟ᱾ ᱟᱨ ᱡᱟᱦᱟᱱᱟᱜ ᱜᱮ ᱡᱟᱦᱟᱸᱭ ᱵᱚᱱ ᱥᱮᱬᱟ ᱟᱠᱚ ᱥᱮᱠᱚ ᱥᱮᱬᱟᱭᱮᱫ ᱛᱟᱵᱚᱱᱟ ᱠᱚ, ᱢᱟᱱᱮ ᱵᱮᱥᱤᱨ ᱵᱷᱟᱜᱽ ᱜᱮ ᱚᱱᱟ ᱛᱟᱞᱟ ᱛᱮᱠᱚ ᱥᱮᱬᱟᱭᱮᱫ ᱛᱟᱵᱚᱱᱟ ᱠᱚ᱾ ᱤᱱᱴᱟᱨᱱᱮᱴ ᱛᱟᱞᱟᱛᱮ᱾ ᱤᱱᱴᱟᱨᱱᱮᱴ ᱛᱟᱞᱟ ᱛᱮᱠᱚ ᱥᱮᱬᱟᱭᱮᱫ ᱛᱟᱵᱚᱱᱟ ᱠᱚ᱾ ᱟᱵᱚᱱᱟᱜ ᱱᱚᱣᱟ ᱡᱟᱦᱟᱸ ᱠᱚᱵᱚᱱ ᱯᱟᱥᱱᱟᱣ ᱞᱟᱹᱜᱤᱫᱚᱜ ᱠᱟᱱᱟ, ᱱᱚᱣᱟ ᱠᱚᱦᱚᱸ ᱟᱵᱚ ᱚᱱᱠᱟᱱᱟᱜ ᱢᱤᱰᱤᱭᱟ ᱥᱟᱵ ᱦᱩᱭᱩᱜ ᱛᱟᱵᱚᱱᱟ᱾ ᱢᱮᱱᱠᱷᱟᱱ ᱟᱵᱚᱣᱟᱜ ᱞᱟᱠᱪᱟᱨ ᱨᱮᱱᱟᱜ ᱫᱚ ᱪᱮᱫ ᱜᱮ ᱵᱟᱭ ᱧᱟᱢ ᱫᱟᱭ᱾ ᱟᱫᱚ ᱡᱚᱠᱷᱚᱱ ᱜᱮ ᱵᱟᱭ ᱧᱟᱢ ᱫᱟᱭ, ᱛᱟᱦᱞᱮ ᱩᱱᱤ ᱫᱚ ᱪᱮᱫ ᱮ ᱥᱮᱬᱟᱭᱟ, ᱪᱮᱫ ᱮ ᱵᱩᱡᱟ, ᱪᱮᱫ ᱮ ᱵᱟᱰᱟᱭ ᱧᱟᱢᱟᱭ? ᱱᱚᱣᱟ ᱠᱤ ᱡᱩᱣᱟᱹᱱ ᱠᱚᱣᱟᱜ ᱢᱤᱫᱴᱟᱝ ᱠᱟᱹᱢᱤ ᱦᱚᱨᱟ ᱦᱩᱭ ᱫᱟᱲᱮᱭᱟᱜᱼᱟ, ᱤᱱᱴᱟᱨᱱᱮᱴ ᱛᱟᱞᱟᱛᱮ ᱱᱚᱣᱟ ᱠᱚ ᱯᱟᱥᱱᱟᱣ? ᱦᱮᱸ᱾ ᱠᱟᱨᱚᱱ ᱫᱚ ᱦᱩᱭᱩᱜ ᱠᱟᱱᱟ, ᱯᱩᱨᱩᱫᱷᱩᱞ ᱠᱚᱫᱚ ᱤᱱᱴᱟᱨᱱᱮᱴ ᱫᱚ ᱵᱟᱠᱚ ᱥᱮᱬᱟ ᱟᱠᱟᱫᱟ ᱥᱮ ᱵᱟᱠᱚ ᱵᱟᱰᱟᱭᱟ᱾ ᱩᱱᱠᱩ ᱯᱚᱠᱠᱷᱮ ᱥᱮᱬᱟ ᱦᱚᱸ ᱥᱚᱢᱵᱷᱚᱵ ᱵᱟᱝ ᱛᱟᱦᱮᱸ ᱠᱟᱱᱟ᱾ ᱱᱤᱛᱚᱜ ᱡᱩᱣᱟᱹᱱ ᱯᱚᱯᱚᱝᱲᱟ ᱠᱚ ᱤᱱᱴᱟᱨᱱᱮᱴ ᱠᱚ ᱵᱟᱲᱟᱭᱟ, ᱡᱷᱚᱛᱚᱣᱟᱜ ᱜᱮᱠᱚ ᱥᱮᱬᱟ ᱟᱠᱟᱫᱟ ᱠᱚ᱾ ᱱᱩᱠᱩᱣᱟᱜ ᱠᱤ ᱠᱟᱹᱢᱤ ᱦᱚᱨᱟ ᱦᱩᱭ ᱞᱟᱹᱠ ᱠᱟᱱᱟ? ᱦᱚᱸᱜᱼᱚ ᱱᱚᱝᱠᱟᱱᱟᱜ ᱥᱮᱨᱣᱟ ᱨᱮᱱᱟᱜ ᱠᱟᱛᱷᱟ ᱠᱚ, ᱞᱟᱠᱪᱟᱨ ᱨᱮᱱᱟᱜ ᱠᱟᱛᱷᱟ ᱠᱚ, ᱥᱮ ᱢᱟᱱᱟᱣ ᱜᱩᱱᱟᱹᱣ ᱨᱮᱱᱟᱜ ᱠᱟᱛᱷᱟ ᱠᱚ ᱤᱱᱴᱟᱨᱱᱮᱴ ᱛᱟᱞᱟ ᱛᱮᱠᱚ ᱥᱚᱫᱚᱨᱟ? ᱦᱮᱸ, ᱱᱚᱣᱟ ᱱᱤᱛᱚᱜ ᱟᱹᱰᱤ ᱜᱟᱱ ᱜᱮ ᱡᱟᱹᱨᱩᱲᱚᱜ ᱠᱟᱱᱟ ᱟᱵᱚ ᱛᱟᱞᱟᱨᱮ᱾ ᱢᱮᱱᱠᱷᱟᱱ ᱱᱚᱰᱮ ᱢᱤᱫᱴᱟᱝ ᱠᱩᱠᱞᱤ ᱦᱤᱡᱩᱜᱼᱟ, ᱯᱚᱨᱤᱢᱚᱞ, ᱡᱮ ᱡᱩᱣᱟᱹᱱ ᱠᱚᱜᱮ ᱤᱱᱴᱟᱨᱱᱮᱴ ᱛᱟᱞᱟᱛᱮ ᱦᱚᱸᱜᱼᱚ ᱡᱤᱱᱤᱥ ᱠᱚᱠᱚ ᱯᱟᱥᱱᱟᱣ ᱫᱟᱲᱮᱭᱟᱜᱼᱟ ᱠᱚ᱾ ᱯᱟᱥᱱᱟᱣ᱾ ᱟᱵᱚᱣᱟᱜ ᱵᱚᱸᱜᱟ ᱵᱩᱨᱩ ᱦᱩᱭᱩᱜ, ᱥᱮᱨᱣᱟ ᱦᱩᱭᱩᱜ, ᱞᱟᱠᱪᱟᱨ ᱨᱮᱱᱟᱜ ᱠᱟᱛᱷᱟ ᱠᱚᱠᱚ ᱯᱟᱥᱱᱟᱣ ᱫᱟᱲᱮᱭᱟᱜᱼᱟ᱾ ᱢᱮᱱᱠᱷᱟᱱ ᱡᱩᱣᱟᱹᱱ ᱠᱚᱜᱮ ᱡᱩᱫᱤ ᱵᱟᱝ ᱠᱚ ᱥᱮᱬᱟᱭᱟ ᱯᱩᱨᱩᱫᱷᱩᱞ ᱠᱚ ᱴᱷᱮᱱ ᱠᱷᱚᱱ, ᱛᱟᱦᱞᱮ ᱪᱤᱠᱟᱹ ᱛᱮᱠᱚ ᱯᱟᱥᱱᱟᱣᱟ? ᱢᱤᱫᱴᱮᱱ ᱥᱚᱢᱤᱠᱠᱷᱟ ᱧᱮᱞ ᱟᱠᱟᱱᱟ᱾ ᱥᱚᱢᱤᱠᱠᱷᱟ ᱫᱚ ᱱᱚᱣᱟ ᱠᱟᱱᱟ, ᱚᱱᱟ ᱫᱚ ᱵᱨᱮᱴ ᱣᱟᱞᱰ ᱣᱤᱰ ᱮ ᱞᱟᱹᱭᱟᱭ, ᱫᱷᱟᱹᱨᱛᱤ ᱨᱮ ᱡᱟᱦᱟᱸ ᱛᱤᱱᱟᱹᱜ ᱡᱟᱦᱟᱱᱟᱜ ᱜᱮ ᱢᱮᱱᱟᱜ ᱠᱟᱱ, ᱟᱵᱚᱱᱟᱜ ᱥᱚᱢᱟᱡᱽ ᱵᱮᱵᱚᱥᱛᱷᱟ ᱜᱮ ᱡᱩᱫᱤ ᱵᱚᱱ ᱞᱟᱹᱭᱟ, ᱥᱮ ᱚᱞ ᱯᱟᱲᱦᱟᱣ ᱡᱟᱦᱟᱱᱟᱜ ᱜᱮᱵᱚᱱ ᱞᱟᱹᱭ, 80-20 ᱨᱩᱞ ᱢᱮᱱᱟᱜ ᱟᱠᱟᱫᱟ᱾ ᱢᱟᱱᱮ ᱥᱟᱭᱠᱟᱲᱟ ᱨᱮ 80 ᱟᱨ 20, ᱚᱱᱟ ᱢᱤᱫᱴᱮᱱ ᱨᱩᱞ ᱢᱮᱱᱟᱜ ᱟᱠᱟᱫᱟ᱾ ᱟᱫᱚ 100 ᱡᱚᱱ ᱦᱚᱲ ᱡᱩᱫᱤ ᱠᱚ ᱛᱟᱦᱮᱱᱟᱠᱚ, 100 ᱦᱚᱲ ᱢᱩᱫᱽᱨᱮ 20 ᱡᱚᱱ ᱫᱚ ᱥᱚᱵ ᱥᱚᱢᱚᱭ ᱚᱱᱟ ᱵᱷᱟᱜᱮ ᱨᱮᱱᱟᱜ ᱠᱚ ᱩᱭᱦᱟᱹᱨ ᱵᱷᱟᱵᱽᱱᱟᱭᱟᱠᱚ, ᱟᱨ 80 ᱡᱚᱱ ᱫᱚ ᱵᱟᱝ ᱠᱚ ᱩᱭᱦᱟᱹᱨ ᱵᱷᱟᱵᱽᱱᱟᱭ ᱛᱟᱵᱚᱱᱟ᱾ ᱱᱚᱣᱟ ᱫᱚ ᱮᱠᱟᱞ ᱟᱹᱰᱤ ᱥᱟᱹᱨᱤ ᱩᱛᱟᱹᱨ ᱥᱚᱢᱤᱠᱠᱷᱟ ᱠᱟᱱᱟ᱾ ᱧᱮᱞ ᱦᱩᱭ ᱠᱟᱱᱟ, ᱩᱱᱠᱩ 20 ᱡᱚᱱ ᱜᱮᱠᱚ ᱠᱟᱹᱢᱤ ᱛᱟᱵᱚᱱᱟ, ᱡᱚᱛᱚ ᱦᱚᱲ ᱵᱟᱝ ᱠᱚ ᱠᱟᱹᱢᱤ ᱞᱟᱹᱜᱤᱫᱚᱜ ᱛᱟᱵᱚᱱᱟ ᱠᱚ᱾ ᱢᱤᱫᱴᱮᱱ ᱟᱛᱳ ᱨᱮ ᱡᱩᱫᱤ ᱵᱚᱱ ᱯᱟᱸᱡᱟ ᱠᱚᱣᱟ, ᱢᱤᱫᱴᱮᱱ ᱞᱟᱠᱪᱟᱨ ᱨᱮ ᱥᱟᱵ ᱫᱚᱦᱚ ᱟᱠᱟᱫ ᱛᱟᱵᱚᱱᱟ ᱛᱤᱱ ᱦᱚᱲ ᱢᱮᱱᱟᱜ ᱠᱚᱣᱟ, ᱡᱩᱫᱤ ᱚᱸᱰᱮ 100 ᱡᱚᱱ ᱠᱚ ᱛᱟᱦᱮᱱᱟᱠᱚ, ᱧᱮᱞᱟᱵᱚᱱ ᱢᱤᱫ ᱠᱷᱚᱱ ᱵᱟᱨ ᱦᱚᱲ ᱵᱚᱱ ᱯᱟᱸᱡᱟ ᱩᱰᱩᱠ ᱫᱟᱲᱮᱭᱟᱠᱚᱣᱟ, ᱡᱟᱦᱟᱸᱭ ᱫᱚ ᱡᱚᱛᱚ ᱨᱮᱱᱟᱜ ᱨᱩ ᱮ ᱵᱟᱰᱟᱭᱟᱭ, ᱥᱮᱨᱮᱧ ᱮ ᱵᱟᱰᱟᱭᱟᱭ, ᱮᱱᱮᱡ ᱠᱚᱞᱥᱟᱭ ᱵᱟᱰᱟᱭᱟᱭ, ᱡᱚᱛᱚ ᱦᱚᱲ ᱜᱮᱠᱚ ᱵᱟᱲᱟᱭᱟ, ᱱᱚᱣᱟ ᱫᱚ ᱵᱟᱝ ᱵᱚᱱ᱾ ᱱᱚᱣᱟ ᱛᱚ ᱱᱚᱵᱤᱱ ᱵᱟᱹᱵᱩ ᱦᱚᱸᱭ ᱞᱟᱹᱭ ᱠᱮᱫᱟ, ᱡᱚᱛᱚ ᱦᱚᱲ ᱫᱚ ᱯᱩᱨᱩᱫᱷᱩᱞ ᱦᱩᱭ ᱞᱮᱱᱠᱷᱟᱱ ᱜᱮ ᱡᱮ ᱩᱱᱤ ᱵᱟᱰᱟᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱫᱚ ᱵᱟᱝ ᱠᱚ ᱵᱟᱰᱟᱭᱟ, ᱵᱟᱝᱠᱷᱟᱱ ᱚᱱᱠᱟᱱ ᱵᱟᱰᱟᱭᱟᱱ ᱦᱚᱲ ᱠᱚ ᱟᱵᱚ ᱯᱤᱪᱷᱟᱹ ᱩᱰᱩᱠ ᱦᱩᱭᱩᱜ ᱛᱟᱵᱚᱱᱟ᱾ ᱦᱳᱭ, ᱩᱱᱠᱩ ᱯᱤᱪᱷᱟᱹ ᱩᱰᱩᱠ ᱠᱟᱛᱮ ᱡᱟᱦᱟᱸᱛᱮ ᱟᱫᱚ ᱩᱱᱠᱩ ᱥᱚᱝᱠᱷᱟ ᱵᱚᱱ ᱵᱟᱹᱲᱛᱤ ᱫᱟᱲᱮᱭᱟᱠᱚᱣᱟ᱾ ᱡᱩᱫᱤ ᱵᱚᱱ ᱵᱟᱹᱲᱛᱤ ᱫᱟᱲᱮᱭᱟᱠᱚᱣᱟ ᱵᱟᱝᱟ, ᱮᱸᱰᱮᱠᱷᱟᱱ ᱟᱫᱚ ᱢᱟᱱᱮ ᱦᱟᱯᱮᱱ ᱫᱤᱱ ᱨᱮ ᱦᱚᱸᱜᱼᱚ ᱱᱟ ᱮᱴᱠᱮᱴᱚᱬᱮ ᱫᱚ ᱠᱤᱱᱛᱩ ᱵᱟᱝ ᱧᱮᱞᱚᱜ ᱛᱟᱵᱚᱱᱟ᱾ ᱚᱱᱟ ᱯᱷᱟᱨᱟᱠ ᱫᱚ ᱢᱚᱱᱮ ᱦᱩᱭᱩᱜᱼᱟ ᱠᱟᱹᱴᱤᱡ ᱨᱮᱦᱚᱸ᱾ ᱢᱮᱱᱠᱷᱟᱱ ᱡᱩᱣᱟᱹᱱ ᱠᱚ ᱯᱟᱦᱴᱟ ᱨᱮ ᱚᱱᱟ ᱛᱟᱹᱜᱤᱫ ᱛᱟᱦᱮᱱ ᱫᱚ ᱞᱟᱹᱠ ᱠᱟᱱᱟ᱾ ᱦᱮᱸ, ᱡᱮ ᱯᱩᱨᱩᱫᱷᱩᱞ ᱴᱷᱮᱱ ᱠᱷᱚᱱ ᱱᱮᱛᱟᱨ ᱫᱚ ᱡᱟᱦᱟᱸ ᱠᱟᱛᱷᱟᱢ ᱞᱟᱹᱭ ᱠᱮᱫᱟ, ᱱᱮᱛᱟᱨ ᱫᱚ ᱯᱚᱛᱚᱵ ᱨᱮᱦᱚᱸ ᱵᱤᱱᱛᱤ ᱵᱟᱠᱷᱮᱬ ᱨᱮᱱᱟᱜ ᱠᱟᱛᱷᱟ ᱠᱚᱵᱚᱱ ᱯᱟᱲᱦᱟᱣ ᱫᱟᱲᱮᱭᱟᱜ ᱠᱟᱱᱟ ᱵᱚᱱ᱾ ᱢᱮᱱᱠᱷᱟᱱ ᱚᱱᱟ ᱠᱷᱚᱱ ᱦᱚᱸ ᱢᱟᱨᱟᱝ ᱠᱟᱛᱷᱟ ᱦᱩᱭᱩᱜ ᱠᱟᱱᱟ ᱯᱩᱨᱩᱫᱷᱩᱞ ᱴᱷᱮᱱ ᱠᱷᱚᱱ ᱵᱟᱰᱟᱭ ᱨᱮᱱᱟᱜ ᱢᱤᱫᱴᱟᱝ ᱛᱟᱹᱜᱤᱫ ᱡᱩᱣᱟᱹᱱ ᱠᱚ ᱛᱟᱞᱟᱨᱮ ᱛᱟᱦᱮᱱ ᱞᱟᱹᱠᱛᱤ ᱠᱟᱱᱟ᱾ ᱚᱱᱟ ᱛᱟᱹᱜᱤᱫ ᱵᱟᱝ ᱛᱟᱦᱮᱸ ᱞᱮᱱᱠᱷᱟᱱ, ᱯᱩᱨᱩᱫᱷᱩᱞ ᱴᱷᱮᱱ ᱠᱷᱚᱱ ᱵᱟᱝ ᱥᱮᱬᱟ ᱞᱮᱠᱷᱟᱱ, ᱟᱢ ᱫᱚ ᱡᱟᱦᱟᱸ ᱛᱤᱱᱟᱹᱜ ᱤᱱᱴᱟᱨᱱᱮᱴ ᱮᱢ ᱵᱟᱲᱟᱭ ᱨᱮᱦᱚᱸ, ᱤᱱᱴᱟᱨᱱᱮᱴ ᱛᱟᱞᱟ ᱛᱮᱫᱚ ᱵᱟᱢ ᱯᱟᱥᱱᱟᱣ ᱫᱟᱲᱮᱭᱟᱜᱼᱟ᱾ ᱟᱪᱪᱷᱟ, ᱱᱚᱵᱤᱱ ᱵᱟᱹᱵᱩ, ᱞᱟᱹᱭ ᱛᱟᱵᱚᱱ ᱢᱮ, ᱜᱟᱞᱢᱟᱨᱟᱣ ᱨᱮᱱᱟᱜ ᱚᱠᱛᱚ ᱢᱩᱪᱟᱹᱫ ᱦᱤᱡᱩᱜ ᱠᱟᱱ ᱛᱟᱵᱚᱱᱟ᱾ ᱟᱢ ᱯᱩᱨᱩᱫᱷᱩᱞ ᱦᱤᱥᱟᱹᱵ ᱛᱮ ᱡᱩᱣᱟᱹᱱ ᱠᱚᱴᱷᱮᱱ ᱪᱮᱫ ᱥᱟᱸᱫᱮᱥᱮᱢ ᱮᱢᱟ ᱱᱚᱣᱟ ᱵᱟᱠᱷᱨᱟ ᱛᱮ? ᱱᱤᱛᱚᱜ ᱫᱚ ᱯᱩᱨᱩᱫᱷᱩᱞ ᱠᱚᱴᱷᱮᱱ, ᱟᱵᱚᱨᱮᱱ ᱵᱚᱭᱮᱥᱟᱱ ᱦᱚᱲ ᱠᱚᱴᱷᱮᱱ, ᱠᱚᱲᱟ ᱦᱚᱯᱚᱱ, ᱠᱩᱲᱤ ᱦᱚᱯᱚᱱ ᱴᱷᱮᱱ ᱡᱟᱦᱟᱸ ᱜᱮ ᱜᱩᱱ ᱢᱮᱱᱟᱜ, ᱡᱟᱦᱟᱸ ᱜᱮᱠᱚ ᱵᱟᱰᱟᱭ, ᱵᱤᱱᱛᱤ ᱵᱟᱠᱷᱮᱬ, ᱵᱚᱸᱜᱟ ᱵᱩᱨᱩ ᱨᱮᱱᱟᱜ ᱥᱮᱨᱮᱧ ᱫᱩᱨᱟᱹᱝ, ᱮᱱᱮᱡ ᱥᱮᱨᱮᱧ, ᱥᱟᱹᱜᱟᱹᱭ ᱥᱚᱢᱯᱚᱨᱠ, ᱡᱟᱦᱟᱸ ᱜᱮᱠᱚ ᱵᱟᱰᱟᱭ, ᱛᱮᱦᱮᱧ ᱚᱱᱟ ᱫᱚ ᱮᱴᱟᱜ ᱡᱟᱹᱛ ᱨᱮᱱᱟᱜ ᱚᱠᱟ ᱢᱮᱱᱟᱜ ᱫᱚ, ᱟᱵᱚᱨᱮᱱ ᱡᱩᱣᱟᱹᱱ ᱠᱚ ᱢᱟᱯ ᱠᱟᱹᱴᱷᱤ ᱛᱮ ᱩᱱᱠᱩ ᱡᱚᱠᱷᱟᱜ ᱦᱩᱭᱩᱜ ᱛᱟᱠᱚᱣᱟ, ᱪᱮᱫ ᱪᱮᱫ ᱫᱤᱠᱩᱣᱟᱜ ᱢᱮᱱᱟᱜ ᱟᱱᱟᱝ ᱟᱨ ᱟᱵᱚᱣᱟᱜ ᱪᱮᱫ ᱪᱮᱫ ᱢᱮᱱᱟᱜᱼᱟ᱾ ᱟᱵᱚ ᱚᱠᱟ ᱚᱠᱟ ᱛᱮᱵᱚᱱ ᱦᱩᱰᱤᱧ ᱵᱚᱱ ᱢᱚᱱᱮᱜ ᱠᱟᱱᱟ ᱥᱮᱠᱚ ᱦᱩᱰᱤᱧ ᱠᱚ ᱢᱮᱛᱟ ᱵᱚᱱ ᱠᱟᱱᱟ, ᱛᱟᱦᱚᱞᱮ ᱟᱵᱚᱣᱟᱜ ᱱᱚᱣᱟ ᱠᱚ ᱚᱠᱟᱨᱮ ᱢᱮᱱᱟᱜ ᱟᱱᱟ? ᱱᱚᱜᱼᱚ ᱱᱚᱣᱟ ᱠᱚᱫᱚ ᱵᱚᱭᱮᱥᱟᱱ ᱦᱚᱲ ᱴᱷᱮᱱ ᱚᱱᱟ ᱠᱚᱫᱚ ᱢᱮᱱᱟᱜᱼᱟ, ᱠᱚᱲᱟ ᱦᱚᱯᱚᱱ, ᱠᱩᱲᱤ ᱦᱚᱯᱚᱱ, ᱱᱩᱠᱩ ᱠᱚᱴᱷᱮᱱ ᱚᱱᱟ ᱠᱚᱫᱚ ᱢᱮᱱᱟᱜᱼᱟ᱾ ᱮᱱᱮᱡ ᱥᱮᱨᱮᱧᱮ ᱵᱟᱰᱟᱭᱟ, ᱵᱤᱱᱛᱤ ᱵᱟᱠᱷᱮᱬᱮ ᱵᱟᱰᱟᱭᱟ, ᱢᱟᱱᱟᱣ ᱢᱟᱯᱱᱟᱣ ᱨᱮᱱᱟᱜ ᱠᱟᱛᱷᱟᱭ ᱵᱟᱰᱟᱭᱟ, ᱠᱟᱹᱦᱱᱤ ᱠᱚᱦᱚᱸᱭ ᱵᱟᱰᱟᱭᱟ᱾ ᱩᱱᱠᱩ ᱛᱮᱦᱮᱧ ᱫᱚ ᱯᱟᱸᱡᱟ ᱛᱩᱫ ᱠᱚ ᱦᱩᱭᱩᱜᱼᱟ, ᱩᱱᱠᱩ ᱡᱩᱣᱟᱹᱱ ᱠᱚ, ᱩᱱᱠᱩ ᱯᱟᱸᱡᱟ ᱛᱩᱫ ᱠᱚ ᱠᱟᱛᱮ ᱩᱱᱠᱩ ᱴᱷᱮᱱ ᱠᱷᱚᱱ ᱚᱱᱟ ᱠᱟᱛᱷᱟ ᱦᱟᱛᱟᱣ ᱦᱩᱭᱩᱜ ᱛᱟᱠᱚᱣᱟ᱾ ᱪᱟᱦᱮ ᱚᱱᱟ ᱫᱚ ᱚᱞ ᱠᱟᱛᱮ ᱜᱮ ᱦᱩᱭᱩᱜ, ᱪᱟᱦᱮ ᱚᱱᱟ ᱫᱚ ᱱᱮᱛᱟᱨ ᱫᱚ ᱚᱱᱟ ᱡᱚᱱᱛᱨᱚ ᱛᱮ ᱟᱠᱚᱣᱟᱜ ᱨᱚᱲ ᱠᱚ ᱦᱟᱛᱟᱣ ᱠᱟᱛᱮ, ᱨᱮᱠᱚᱨᱰ ᱠᱟᱛᱮ ᱠᱚ ᱫᱚᱦᱚ ᱫᱟᱲᱮᱭᱟᱜ᱾ ᱡᱩᱣᱟᱹᱱ ᱠᱚᱴᱷᱮᱱ ᱟᱹᱰᱤ ᱢᱟᱨᱟᱝ ᱚᱢᱩᱞᱞᱚ ᱥᱚᱢᱯᱚᱫ ᱠᱟᱱᱟ ᱱᱚᱣᱟ ᱠᱚᱫᱚ᱾ ᱡᱮᱢᱚᱱ ᱟᱞᱚ ᱠᱚ ᱢᱚᱱᱮ ᱢᱟ, ᱱᱩᱭ ᱦᱟᱲᱟᱢ ᱫᱚ ᱪᱮᱫ ᱮ ᱵᱟᱲᱟᱭᱟ, ᱱᱩᱭ ᱵᱩᱰᱷᱤ ᱦᱚᱲ ᱫᱚ ᱪᱮᱫ ᱮ ᱵᱟᱰᱟᱭᱟ, ᱚᱱᱠᱟ ᱫᱚ ᱵᱟᱝ᱾ ᱟᱨ ᱡᱚᱛᱚ ᱦᱟᱲᱟᱢ ᱥᱮ ᱵᱩᱰᱷᱤ ᱡᱚᱛᱚ ᱜᱮ ᱢᱮᱱ ᱫᱟᱲᱮᱭᱟᱜᱼᱟ, ᱚᱱᱟ ᱫᱚ ᱵᱟᱝ᱾ ᱠᱟᱹᱴᱤᱡ ᱠᱟᱹᱴᱤᱡ ᱛᱮ, ᱛᱩᱢᱟᱹᱞ ᱛᱩᱢᱟᱹᱞ ᱛᱮ ᱚᱱᱟ ᱫᱚ ᱡᱟᱣᱨᱟ ᱦᱩᱭᱩᱜ ᱛᱟᱠᱚᱣᱟ᱾ ᱚᱠᱛᱚ ᱢᱟ ᱵᱟᱹᱱᱩᱜ ᱟᱱᱟᱝ, ᱩᱱᱠᱩ ᱠᱚ ᱵᱚᱭᱮᱥ ᱟᱠᱟᱱᱟ ᱠᱚ, ᱱᱩᱠᱩ ᱴᱷᱮᱱ ᱛᱚ ᱟᱨ ᱚᱠᱛᱚ ᱵᱟᱹᱱᱩᱜ ᱟᱱ᱾ ᱛᱟᱦᱚᱞᱮ ᱩᱱᱠᱩ ᱛᱤᱱᱟᱹᱜ ᱫᱤᱱ ᱚᱠᱛᱚ ᱵᱷᱤᱛᱨᱤ ᱨᱮᱜᱮ ᱠᱤᱱᱛᱩ ᱚᱱᱟ ᱫᱚ ᱡᱟᱣᱨᱟ ᱦᱩᱭᱩᱜ ᱛᱟᱠᱚᱣᱟ᱾ ᱱᱚᱣᱟ ᱫᱟᱭ ᱡᱮᱱᱚ ᱱᱩᱠᱩ ᱡᱩᱣᱟᱹᱱ ᱠᱚᱴᱷᱮᱱ ᱦᱤᱡᱩᱜ ᱢᱟ᱾ ᱟᱨ ᱡᱩᱫᱤ ᱚᱱᱟ ᱵᱟᱝ ᱠᱚ ᱧᱟᱢᱟ, ᱵᱟᱠᱚ ᱦᱟᱛᱟᱣᱟ, ᱛᱟᱦᱚᱞᱮ ᱛᱤᱱᱟᱹᱜ ᱟᱫ ᱟᱠᱟᱱᱟ᱾ ᱡᱩᱣᱟᱹᱱ ᱠᱚᱠᱚ ᱢᱮᱱᱮᱫ ᱜᱮᱭᱟ, ᱟᱹᱰᱤ ᱩᱛᱟᱹᱨ ᱟᱫ ᱟᱠᱟᱱ ᱜᱮᱭᱟ᱾ ᱯᱷᱤᱨ ᱟᱨᱦᱚᱸ ᱟᱹᱰᱤ ᱩᱛᱟᱹᱨ ᱡᱤᱱᱤᱥ ᱚᱱᱠᱟ ᱠᱚ ᱟᱫ ᱤᱫᱤ ᱠᱮᱫᱟ, ᱡᱟᱛᱮ ᱟᱞᱚ ᱟᱫᱚᱜ ᱢᱟ᱾ ᱱᱤᱛ ᱨᱮᱦᱚᱸ ᱤᱧ ᱡᱟᱦᱟᱸᱧ ᱧᱮᱞ ᱠᱚᱜᱮᱭᱟ ᱡᱮ ᱵᱚᱭᱮᱥᱟᱱ ᱦᱚᱲ ᱚᱠᱚᱭ ᱠᱚ ᱞᱟᱹᱭ ᱟᱠᱚᱣᱟ, ᱱᱚᱣᱟ ᱞᱟᱹᱜᱤᱫ ᱛᱮ ᱵᱟᱠᱚ ᱧᱟᱢᱮᱫ ᱠᱚᱣᱟ᱾ ᱟᱠᱚᱨᱮᱱ ᱜᱚᱲᱚᱢ ᱠᱚᱲᱟ ᱜᱚᱲᱚᱢ ᱠᱩᱲᱤ ᱦᱚᱸᱠᱚ ᱞᱟᱹᱭ ᱟᱠᱚ ᱨᱮᱦᱚᱸ ᱩᱱᱠᱩᱣᱟᱜ ᱦᱚᱸ ᱱᱟᱜ ᱠᱷᱟᱱ ᱥᱚᱢᱚᱭ ᱵᱟᱹᱱᱩᱜ ᱟᱠᱟᱫ ᱛᱟᱠᱚᱣᱟ᱾ ᱢᱟᱱᱮ ᱩᱱᱠᱩ ᱴᱚᱠᱵᱚᱠ ᱴᱚᱠᱵᱚᱠ ᱠᱚ ᱦᱟᱨᱟᱜ ᱠᱟᱱᱟ ᱛᱚ, ᱚᱱᱟ ᱠᱚ ᱩᱱᱟᱹᱜ ᱵᱟᱠᱚ ᱠᱩᱥᱤᱭᱟᱜ ᱠᱟᱱ᱾ ᱡᱚᱛᱚ ᱜᱮ ᱡᱮ ᱠᱚ ᱠᱩᱥᱤᱭᱟᱜᱼᱟ ᱚᱱᱟ ᱦᱚᱸ ᱵᱟᱝ, ᱠᱤᱱᱛᱩ ᱠᱟᱞᱮᱠᱥᱮᱱ ᱦᱟᱞᱟᱝ ᱡᱟᱣᱨᱟ ᱞᱟᱹᱜᱤᱫ ᱛᱮ ᱱᱩᱠᱩ ᱡᱩᱣᱟᱹᱱ ᱠᱚᱦᱚᱸ ᱞᱟᱦᱟ ᱦᱤᱡᱩᱜ ᱛᱟᱠᱚᱣᱟ᱾ ᱱᱚᱣᱟ ᱮᱢ ᱟᱨ ᱮᱯᱮᱢ ᱛᱟᱞᱟ ᱛᱮᱜᱮ ᱱᱚᱣᱟ ᱫᱚ ᱡᱮᱣᱮᱫ ᱛᱟᱦᱮᱱᱟ᱾ ᱛᱚᱵᱮ ᱟᱹᱰᱤ ᱱᱟᱯᱟᱭ ᱠᱟᱛᱷᱟ ᱠᱟᱱᱟ᱾ ᱮᱢ ᱮᱯᱮᱢ ᱛᱟᱞᱟ ᱛᱮᱜᱮ ᱱᱚᱣᱟ ᱡᱮᱣᱮᱫ ᱛᱟᱦᱮᱱᱟ᱾ ᱟᱨ ᱡᱩᱣᱟᱹᱱ ᱠᱚ ᱯᱟᱦᱴᱟ ᱨᱮ ᱢᱤᱫᱴᱟᱝ ᱢᱟᱨᱟᱝ ᱟᱸᱜᱤᱵᱷᱟᱨ ᱨᱮᱱᱟᱜ ᱠᱟᱛᱷᱟᱢ ᱞᱟᱹᱭ ᱠᱮᱫᱟ, ᱛᱩᱢᱟᱹᱞ ᱨᱮᱱᱟᱜ ᱟᱸᱜᱤᱵᱷᱟᱨ, ᱟᱵᱚᱣᱟᱜ ᱡᱟᱦᱟᱸ ᱢᱟᱨᱮᱱᱟᱜ ᱠᱚ ᱢᱮᱱᱟᱜ ᱛᱟᱵᱚᱱᱟ, ᱚᱱᱟ ᱛᱩᱢᱟᱹᱞ ᱡᱟᱣᱨᱟ ᱨᱮᱱᱟᱜ ᱟᱸᱜᱤᱵᱷᱟᱨ ᱡᱩᱣᱟᱹᱱ ᱠᱚᱠᱚ ᱦᱟᱛᱟᱣ ᱫᱟᱲᱮᱭᱟᱜᱼᱟ, ᱦᱟᱛᱟᱣ ᱢᱟᱠᱚ᱾ ᱟᱨ ᱡᱩᱣᱟᱹᱱ ᱯᱟᱦᱴᱟ ᱠᱷᱚᱱ ᱯᱚᱨᱤᱢᱚᱞ, ᱟᱢ ᱪᱮᱫ ᱯᱩᱨᱩᱫᱷᱩᱞ ᱡᱟᱦᱟᱸ ᱠᱟᱛᱷᱟ ᱠᱚᱢ ᱟᱸᱡᱚᱢ ᱠᱮᱫᱟ, ᱟᱢ ᱪᱮᱫ ᱮᱢ ᱞᱟᱹᱭᱟ? ᱤᱧᱟᱹᱜ ᱢᱮᱱ ᱛᱮᱫᱚ, ᱢᱟᱱᱮ, ᱱᱚᱣᱟ ᱠᱚ ᱥᱟᱡᱟᱣ ᱜᱩᱪᱷᱟᱹᱣ, ᱦᱟᱹᱨ ᱥᱟᱢᱴᱟᱣ ᱞᱟᱹᱭᱛᱮ ᱡᱩᱫᱤ ᱵᱚᱱ ᱩᱭᱦᱟᱹᱨ ᱵᱷᱟᱵᱽᱱᱟᱭᱟ, ᱮᱸᱰᱮᱠᱷᱟᱱ ᱤᱧᱟᱹᱜ ᱢᱚᱱᱮ ᱦᱩᱭᱩᱜ ᱠᱟᱱ ᱛᱤᱧᱟᱹ, ᱟᱵᱚ ᱟᱛᱳ ᱨᱮᱱ ᱡᱟᱦᱟᱸᱭ ᱢᱚᱬᱮ ᱦᱚᱲ ᱢᱮᱱᱟᱜ ᱠᱚ ᱛᱟᱵᱚᱱᱟ, ᱢᱟᱹᱡᱷᱤ, ᱜᱚᱰᱮᱛ, ᱯᱟᱨᱟᱱᱤᱠ, ᱵᱷᱚᱫᱽᱫᱚ, ᱩᱱᱠᱩ ᱠᱚ ᱡᱩᱫᱤ, ᱱᱩᱠᱩ ᱡᱩᱫᱤ ᱟᱵᱚᱣᱟᱜ ᱱᱚᱣᱟ ᱠᱚ ᱞᱟᱹᱭᱛᱮ ᱠᱟᱹᱴᱤᱡ ᱥᱚᱠᱨᱤᱭᱚ ᱵᱷᱩᱢᱤᱠᱟ ᱠᱚ ᱦᱟᱛᱟᱣ ᱛᱟᱵᱚᱱᱟ, ᱮᱸᱰᱮᱠᱷᱟᱱ ᱡᱟᱹᱱᱤᱡ ᱠᱷᱟᱱ ᱡᱩᱣᱟᱹᱱ ᱠᱚᱲᱟ ᱠᱩᱲᱤ ᱠᱚ ᱟᱹᱰᱤ ᱥᱚᱞᱦᱮ ᱛᱮᱜᱮ ᱠᱚ ᱞᱟᱦᱟ ᱦᱤᱡᱩᱜ ᱛᱟᱵᱚᱱᱟ᱾ ᱢᱤᱫᱴᱟᱝ ᱠᱟᱛᱷᱟ ᱛᱤᱸᱜᱩᱱ ᱠᱟᱱᱟ, ᱯᱩᱨᱩᱫᱷᱩᱞ ᱯᱟᱦᱴᱟ ᱠᱷᱚᱱ ᱞᱟᱹᱭᱚᱜᱚᱜ ᱠᱟᱱᱟ, ᱡᱩᱣᱟᱹᱱ ᱠᱚ ᱵᱟᱠᱚ ᱞᱟᱦᱟ ᱦᱤᱡᱩᱜ ᱠᱟᱱᱟ, ᱟᱨ ᱡᱩᱣᱟᱹᱱ ᱯᱟᱦᱴᱟ ᱠᱷᱚᱱ ᱞᱟᱹᱭᱚᱜᱚᱜ ᱠᱟᱱᱟ, ᱯᱩᱨᱩᱫᱷᱩᱞ ᱠᱚ ᱵᱟᱠᱚ ᱦᱚᱦᱚᱭᱮᱫᱟ᱾ ᱱᱚᱵᱤᱱ ᱵᱟᱹᱵᱩ? ᱦᱮᱸ, ᱟᱫᱚ ᱱᱚᱜᱼᱚᱭ ᱟᱵᱚ ᱫᱟᱸᱥᱟᱭ ᱨᱮᱵᱚᱱ ᱧᱮᱞᱟ, ᱢᱟᱱᱮ ᱦᱚᱛᱚᱫ ᱛᱮ, ᱢᱟᱱᱮ ᱡᱮᱞᱮᱧ ᱦᱚᱛᱚᱫ ᱛᱮ ᱫᱟᱸᱥᱟᱭ ᱠᱚ ᱫᱟᱬᱟᱱ ᱠᱟᱱ, ᱫᱤᱥᱚᱢ ᱠᱚ ᱥᱟᱸᱜᱷᱟᱨᱮᱫ ᱛᱟᱦᱮᱸ ᱠᱟᱱ, ᱦᱮᱸ, ᱚᱱᱟ ᱨᱮᱱᱟᱜ ᱢᱟ ᱱᱟᱜᱟᱢ ᱢᱮᱱᱟᱜ ᱟᱠᱟᱫ ᱜᱮᱭᱟ, ᱜᱩᱨᱩ ᱯᱟᱸᱡᱟ ᱞᱟᱹᱜᱤᱫ᱾ ᱱᱟᱦᱟᱜ ᱫᱚ ᱚᱱᱟ ᱡᱮᱞᱮᱧ ᱦᱚᱛᱚᱫ ᱦᱚᱸ ᱵᱟᱝ ᱡᱮᱞᱮᱧᱚᱜ ᱠᱟᱱᱟ᱾ ᱚᱱᱟ ᱦᱚᱛᱮᱡ ᱛᱮ ᱛᱮᱦᱮᱧ ᱚᱱᱟ ᱠᱟᱹᱴᱤᱡ ᱠᱟᱹᱴᱤᱡ ᱡᱚᱱᱛᱨᱚ ᱛᱮ ᱥᱟᱸᱜᱷᱟᱨ ᱮᱫᱟ ᱠᱚ᱾ ᱫᱟᱸᱥᱟᱭ ᱨᱮᱱᱟᱜ ᱪᱷᱚᱞ ᱛᱮᱠᱚ ᱥᱟᱸᱜᱷᱟᱨ ᱮᱫᱟ᱾ ᱢᱮᱱᱠᱷᱟᱱ ᱫᱟᱸᱥᱟᱭ ᱨᱮᱱᱟᱜ ᱚᱠᱟ ᱜᱩᱨᱩ ᱯᱟᱸᱡᱟ ᱨᱮᱱᱟᱜ ᱚᱠᱟ ᱠᱷᱚᱸᱫᱽᱨᱚᱸᱫᱽ, ᱵᱟᱝᱠᱷᱟᱱ ᱢᱤᱫᱴᱟᱝ ᱠᱚᱲᱟ ᱦᱚᱯᱚᱱ ᱠᱩᱲᱤ ᱦᱚᱯᱚᱱᱟᱜ ᱥᱟᱡᱽ ᱯᱳᱥᱟᱠ ᱦᱚᱨᱚᱜ ᱠᱟᱛᱮ ᱩᱱᱤ ᱪᱮᱫ ᱮ ᱯᱟᱸᱡᱟᱭᱮᱫᱟ? ᱫᱮᱥ ᱫᱤᱥᱚᱢᱮ ᱥᱟᱸᱜᱷᱟᱨᱮᱫ ᱫᱚ᱾ ᱛᱮᱦᱮᱧ ᱚᱱᱟ ᱦᱚᱛᱚᱫ ᱦᱚᱸ ᱵᱟᱹᱱᱩᱜ ᱟᱱᱟᱝ, ᱡᱟᱦᱟᱸ ᱦᱚᱛᱚᱫ ᱨᱮᱱᱟᱜ ᱵᱷᱤᱛᱨᱤ ᱨᱮ ᱱᱩᱱ ᱢᱟᱨᱟᱝ ᱳᱭᱛᱤᱡᱽᱡᱚ ᱢᱮᱱᱟᱜᱼᱟ᱾ ᱛᱮᱦᱮᱧ ᱚᱱᱟ ᱦᱚᱛᱮᱡ ᱛᱮ ᱱᱩᱠᱩ ᱯᱩᱨᱩᱫᱷᱩᱞ ᱠᱚᱦᱚᱸ ᱡᱩᱣᱟᱹᱱ ᱠᱚᱫᱚ ᱵᱟᱨ ᱛᱤ ᱟᱸᱡᱽᱞᱮ ᱠᱟᱛᱮᱫ ᱠᱚ ᱦᱚᱦᱚ ᱟᱠᱚ ᱠᱟᱱ ᱜᱮᱭᱟ, ᱩᱱᱠᱩ ᱡᱮᱱᱚ ᱠᱚ ᱞᱟᱦᱟ ᱦᱤᱡᱩᱜ ᱢᱟ ᱱᱚᱣᱟ ᱞᱟᱹᱜᱤᱫ ᱛᱮ᱾ ᱯᱩᱨᱩᱫᱷᱩᱞᱮ ᱞᱟᱹᱭ ᱠᱮᱫᱟ, ᱡᱩᱣᱟᱹᱱ ᱠᱚᱠᱚ ᱦᱚᱦᱚ ᱟᱠᱚ ᱠᱟᱱᱟ, ᱱᱚᱣᱟ ᱨᱮᱠᱚ ᱥᱮᱞᱮᱫᱚᱜ ᱢᱟ᱾ ᱮᱸᱰᱮᱠᱷᱟᱱ ᱟᱵᱚᱣᱟᱜ ᱡᱟᱦᱟᱸ ᱢᱟᱨᱮᱱᱟᱜ ᱠᱚ, ᱚᱱᱟ ᱡᱤᱭᱟᱹᱲ ᱛᱟᱦᱮᱸ ᱫᱟᱲᱮᱭᱟᱜᱼᱟ᱾ ᱢᱩᱪᱟᱹᱫ ᱨᱮ ᱯᱚᱨᱤᱢᱚᱞ, ᱟᱢ ᱯᱟᱦᱴᱟ ᱠᱷᱚᱱ ᱢᱟ ᱞᱟᱹᱭ ᱢᱮ᱾ ᱯᱩᱨᱩᱫᱷᱩᱞ ᱡᱟᱦᱟᱸᱭ ᱞᱟᱹᱭ ᱠᱮᱫᱟ, ᱡᱩᱣᱟᱹᱱ ᱠᱚᱠᱚ ᱦᱚᱦᱚ ᱟᱠᱚ ᱠᱟᱱᱟ, ᱟᱢᱮᱢ ᱞᱟᱹᱭ ᱠᱮᱫᱟ ᱯᱩᱨᱩᱫᱷᱩᱞ ᱠᱚ ᱵᱟᱝ ᱠᱚ ᱦᱚᱦᱚᱭᱮᱫᱟ᱾ ᱢᱩᱪᱟᱹᱫ ᱠᱟᱛᱷᱟ ᱟᱢ ᱢᱟ ᱞᱟᱹᱭ ᱢᱮ᱾ ᱢᱩᱪᱟᱹᱫ ᱠᱟᱛᱷᱟ ᱫᱚ ᱱᱚᱣᱟᱧ ᱞᱟᱹᱭᱟ, ᱢᱟᱱᱮ ᱱᱤᱛ ᱨᱮᱱ ᱡᱟᱦᱟᱸᱭ ᱡᱩᱣᱟᱹᱱ ᱠᱚᱲᱟ ᱠᱩᱲᱤ ᱢᱮᱱᱟᱜ ᱠᱚᱣᱟ, ᱩᱱᱠᱩ ᱫᱚ ᱟᱹᱰᱤᱜᱟᱱ ᱮᱴᱟᱜ ᱛᱮ ᱥᱤᱠᱷᱱᱟᱹᱛ ᱠᱟᱱᱟ ᱠᱚ, ᱚᱱᱟ ᱦᱚᱛᱮᱡ ᱛᱮ ᱚᱱᱟ ᱨᱮᱱᱟᱜ ᱛᱮᱛᱟᱝ ᱚᱱᱠᱟ ᱵᱟᱠᱚ ᱵᱩᱡᱷᱟᱹᱣ ᱫᱟᱠᱚ᱾ ᱛᱚ ᱤᱧᱟᱹᱜ ᱟᱥᱟ, ᱱᱤᱭᱟᱹ ᱛᱟᱭᱚᱢ ᱫᱟᱨᱟᱢ ᱡᱟᱦᱟᱸᱭ ᱠᱚ ᱦᱤᱡᱩᱜ ᱠᱟᱱᱟ ᱠᱚ, ᱱᱩᱠᱩ ᱡᱩᱫᱤ ᱚᱱᱠᱟ ᱞᱮᱠᱟᱱ ᱥᱤᱠᱷᱱᱟᱹᱛ ᱠᱚ ᱧᱟᱢᱟ, ᱮᱸᱰᱮᱠᱷᱟᱱ ᱟᱠᱚ ᱟᱠᱚ ᱛᱮᱜᱮ ᱠᱚ ᱞᱟᱦᱟ ᱦᱤᱡᱩᱜ ᱛᱟᱵᱚᱱᱟ᱾ ᱟᱨᱚ ᱦᱟᱯᱮᱱ ᱫᱤᱱ ᱨᱮᱠᱚ ᱱᱩᱠᱩ ᱡᱩᱣᱟᱹᱱ ᱠᱚᱠᱚ ᱚᱱᱟ ᱦᱟᱹᱨ ᱥᱟᱢᱴᱟᱣ ᱞᱟᱹᱜᱤᱫ ᱡᱟᱹᱥᱛᱤ ᱠᱟᱭᱛᱮ ᱠᱚ ᱩᱭᱦᱟᱹᱨ ᱵᱷᱟᱵᱽᱱᱟ ᱫᱟᱲᱮᱭᱟᱛᱟᱵᱚᱱᱟ᱾ ᱱᱚᱣᱟ ᱜᱮ ᱢᱩᱪᱟᱹᱫ ᱨᱤᱧ ᱞᱟᱹᱭᱟ, ᱢᱟᱱᱮ ᱟᱵᱚ ᱞᱮᱠᱟᱛᱮ, ᱟᱵᱚᱱᱟᱜ ᱥᱟᱢᱟᱡᱤᱠ ᱞᱮᱠᱟᱛᱮ, ᱟᱵᱚᱱᱟᱜ ᱜᱚ ᱯᱟᱹᱨᱥᱤ ᱞᱮᱠᱟᱛᱮ ᱡᱚᱛᱚ ᱠᱷᱚᱱ ᱥᱤᱠᱷᱱᱟᱹᱛ ᱵᱟᱝᱵᱚᱱ ᱦᱟᱢᱮᱴ ᱫᱟᱲᱮᱭᱟᱜ ᱠᱟᱱᱟ, ᱩᱱ ᱜᱷᱟᱹᱲᱤᱡ ᱫᱚ ᱢᱟᱱᱮ ᱦᱚᱸᱜᱼᱚ ᱱᱟ ᱫᱚ ᱚᱱᱠᱟ ᱜᱮ ᱛᱟᱦᱮᱸ ᱦᱟᱛᱟᱲᱚᱜ ᱛᱟᱵᱚᱱᱟ᱾ ᱰᱟᱢᱟᱰᱳᱞ ᱜᱮ ᱛᱟᱦᱮᱱᱟ᱾ ᱰᱟᱢᱟᱰᱳᱞ ᱛᱟᱦᱮᱸ ᱦᱟᱛᱟᱲᱚᱜ ᱛᱟᱵᱚᱱᱟ᱾ ᱡᱚᱠᱷᱚᱱ ᱜᱮ ᱚᱱᱟ ᱥᱤᱠᱷᱱᱟᱹᱛ ᱵᱚᱱ ᱦᱟᱢᱮᱴᱟ, ᱩᱱ ᱠᱷᱟᱱ ᱜᱮ ᱧᱮᱞ ᱧᱟᱢᱟᱵᱚᱱ ᱵᱟᱹᱭ ᱵᱟᱹᱭ ᱛᱮ ᱡᱚᱛᱚ ᱦᱚᱲ ᱜᱮ ᱟᱫᱚ ᱟᱯᱱᱟᱨ ᱢᱮᱱᱛᱮ ᱠᱚ ᱩᱨᱩᱢᱮᱫ ᱛᱟᱵᱚᱱᱟ, ᱟᱯᱱᱟᱨ ᱢᱮᱱᱛᱮ ᱠᱚ ᱵᱮᱣᱦᱟᱨ ᱫᱟᱲᱮᱭᱟᱛᱟᱵᱚᱱᱟ, ᱟᱯᱱᱟᱨ ᱠᱚ ᱯᱟᱸᱡᱟ ᱧᱟᱢ ᱛᱟᱵᱚᱱᱟ ᱠᱚ᱾ ᱟᱹᱰᱤ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱯᱚᱨᱤᱢᱚᱞ, ᱵᱟᱱᱟ ᱦᱚᱲ ᱜᱮ ᱟᱹᱰᱤ ᱜᱚᱱᱚᱝ ᱟᱱᱟᱜ ᱠᱟᱛᱷᱟ ᱵᱤᱱ ᱞᱟᱹᱭ ᱠᱮᱫᱟ᱾ ᱯᱩᱨᱩᱫᱷᱩᱞ ᱯᱟᱦᱴᱟ ᱠᱷᱚᱱ ᱢᱟᱱᱚᱛᱟᱱ ᱱᱚᱵᱤᱱ ᱵᱮᱥᱨᱟ, ᱡᱩᱣᱟᱹᱱ ᱯᱟᱦᱴᱟ ᱠᱷᱚᱱ ᱢᱟᱹᱱ ᱯᱚᱨᱤᱢᱚᱞ ᱴᱩᱰᱩ, ᱟᱹᱵᱤᱱ ᱵᱟᱱᱟ ᱦᱚᱲ ᱜᱮ ᱟᱹᱵᱤᱱ ᱟᱹᱵᱤᱱᱟᱜ ᱟᱯᱲᱮᱭᱟᱜ ᱡᱟᱦᱟᱸ ᱠᱟᱛᱷᱟ, ᱟᱢ ᱡᱩᱣᱟᱹᱱ ᱯᱟᱦᱴᱟ ᱠᱷᱚᱱ, ᱯᱩᱨᱩᱫᱷᱩᱞ ᱯᱟᱦᱴᱟ ᱠᱷᱚᱱ ᱱᱟᱯᱟᱭ ᱱᱟᱯᱟᱭ ᱠᱟᱛᱷᱟ ᱵᱤᱱ ᱞᱟᱹᱭ ᱠᱮᱫᱟ, ᱜᱚᱱᱚᱝ ᱟᱱᱟᱜ ᱠᱟᱛᱷᱟ ᱵᱤᱱ ᱞᱟᱹᱭ ᱠᱮᱫᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱛᱟᱦᱚᱞᱮ ᱵᱚᱱ ᱢᱩᱪᱟᱹᱫ ᱮᱫᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱤᱧ ᱯᱟᱦᱴᱟ ᱠᱷᱚᱱᱟᱜ ᱡᱚᱦᱟᱨ᱾ ᱡᱚᱦᱟᱨ᱾ ᱯᱤᱲᱦᱤ ᱯᱷᱟᱨᱟᱠ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱯᱮ ᱟᱸᱡᱚᱢ ᱠᱮᱫᱟ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮ ᱥᱮᱞᱮᱫ ᱠᱚ ᱛᱟᱦᱮᱸ ᱠᱟᱱᱟ ᱱᱚᱵᱤᱱ ᱵᱮᱥᱨᱟ, ᱯᱚᱨᱤᱢᱚᱞ ᱴᱩᱰᱩ ᱟᱨ ᱯᱚᱨᱤᱢᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5:30 ᱵᱟᱡᱟᱜ ᱚᱠᱛᱚ ᱨᱮ ᱟᱸᱡᱚᱢᱟᱯᱮ ᱜᱟᱭᱟᱱ ᱵᱟᱲ, ᱚᱞ ᱟᱠᱟᱫᱟᱭ ᱱᱟᱨᱟᱭᱚᱱ ᱪᱚᱸᱫᱽᱨᱚ ᱦᱟᱸᱥᱫᱟ᱾ ᱜᱟᱭᱟᱱ ᱢᱩᱪᱟᱹᱫ 5 ᱢᱤᱱᱤᱴ ᱛᱟᱭᱱᱚᱢ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱟᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱯᱟᱛᱟ ᱨᱮᱭᱟᱜ ᱨᱟᱦᱟ ᱨᱩᱯᱟᱹᱞᱤ, ᱚᱞ ᱟᱠᱟᱫᱟᱭ ᱠᱚᱞᱮᱱᱫᱨᱚᱱᱟᱛᱷ ᱢᱟᱱᱰᱤ, ᱥᱟᱯᱲᱟᱣ ᱟᱠᱟᱫᱟᱭ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾